ᱥᱩᱨᱭᱟ ᱦᱟᱸᱥᱫᱟ, ᱥᱩᱨᱭᱟ ᱦᱟᱸᱥᱫᱟᱣᱟᱜ ᱮᱱᱠᱟᱣᱩᱱᱴᱟᱨ ᱫᱚ ᱵᱟᱝ ᱦᱩᱭ ᱟᱠᱟᱱᱟ, ᱥᱩᱨᱭᱟ ᱦᱟᱸᱥᱫᱟ ᱫᱚᱠᱚ ᱜᱚᱡ ᱟᱠᱟᱫᱮᱭᱟ᱾ ᱟᱨ ᱦᱮᱸ, ᱱᱚᱣᱟ ᱫᱚ ᱤᱧ ᱢᱮᱱᱮᱫᱼᱟ, ᱤᱧ ᱵᱤᱨᱮᱱᱫᱚᱨ ᱥᱚᱨᱮᱱ ᱤᱧ ᱢᱮᱱᱮᱫᱼᱟ, ᱱᱚᱣᱟ ᱜᱚᱴᱟ ᱪᱷᱟᱹᱯᱞᱟᱹᱣ ᱠᱟᱜ ᱯᱮ ᱡᱮ ᱥᱩᱨᱭᱟ ᱦᱟᱸᱥᱫᱟᱣᱟᱜ ᱫᱚ ᱮᱱᱠᱟᱣᱩᱱᱴᱟᱨ ᱫᱚ ᱵᱟᱝ ᱦᱩᱭ ᱟᱠᱟᱱᱟ, ᱩᱱᱤ ᱫᱚᱠᱚ ᱜᱚᱡ ᱟᱠᱟᱫᱮᱭᱟ᱾ ᱟᱨ ᱚᱱᱟ ᱫᱚᱠᱚ ᱢᱚᱱᱮ ᱟᱠᱟᱫ ᱛᱟᱦᱮᱱᱟ, ᱱᱩᱠᱩ ᱯᱩᱞᱤᱥ ᱠᱟᱱᱟ ᱠᱚ ᱥᱮ, ᱩᱱᱠᱩ ᱠᱚ ᱢᱚᱱᱮ ᱟᱠᱟᱫ ᱛᱟᱦᱮᱱᱟ ᱞᱟᱦᱟ ᱠᱷᱚᱱ ᱡᱮ ᱥᱩᱨᱭᱟ ᱦᱟᱸᱥᱫᱟ ᱵᱚᱱ ᱜᱚᱡᱮᱭᱟ᱾ ᱪᱮᱫᱟᱜ ᱥᱮ ᱥᱩᱨᱭᱟ ᱦᱟᱸᱥᱫᱟ ᱡᱚᱛᱚᱭ ᱯᱟᱨᱮᱥᱟᱱ ᱪᱟᱵᱟᱣ ᱟᱠᱟᱫ ᱠᱚ ᱛᱟᱦᱮᱱᱟ, ᱩᱱᱠᱩᱭ ᱯᱟᱨᱮᱥᱟᱱ ᱟᱠᱟᱫ ᱠᱚ ᱛᱟᱦᱮᱱᱟ, ᱟᱢ ᱡᱟᱱᱛᱟ ᱫᱚ ᱵᱟᱝ᱾ ᱩᱱᱠᱩᱭ ᱯᱟᱨᱮᱥᱟᱱ ᱟᱠᱟᱫ ᱠᱚ ᱛᱟᱦᱮᱱᱟ, ᱡᱟᱦᱟᱸᱭ ᱫᱚ ᱵᱟᱞᱩ ᱢᱟᱯᱷᱤᱭᱟ ᱠᱚ ᱛᱟᱦᱮᱸ ᱠᱟᱱᱟ, ᱡᱟᱦᱟᱸᱭ ᱫᱚ ᱠᱚᱭᱞᱟ ᱢᱟᱯᱷᱤᱭᱟ ᱠᱚ ᱛᱟᱦᱮᱸ ᱠᱟᱱᱟ, ᱡᱟᱦᱟᱸᱭ ᱫᱚ ᱯᱟᱛᱷᱟᱨ ᱢᱟᱯᱷᱤᱭᱟ ᱠᱚ ᱛᱟᱦᱮᱸ ᱠᱟᱱᱟ, ᱡᱟᱦᱟᱸᱭ ᱠᱩᱢᱵᱽᱲᱩᱭᱮᱫ ᱛᱟᱦᱮᱱᱟᱠᱚ, ᱫᱷᱤᱨᱤ ᱠᱚ ᱠᱩᱢᱵᱽᱲᱩᱭᱮᱫ ᱛᱟᱦᱮᱱᱟ, ᱡᱟᱦᱟᱸᱭ ᱠᱚ ᱵᱟᱹᱞᱩ ᱠᱚ ᱠᱩᱢᱵᱽᱲᱩᱭᱮᱫ ᱛᱟᱦᱮᱱᱟ, ᱜᱤᱛᱤᱞ ᱠᱚ ᱠᱩᱢᱵᱽᱲᱩᱭᱮᱫ ᱛᱟᱦᱮᱱᱟ, ᱟᱨ ᱡᱟᱦᱟᱸᱭ ᱠᱚ ᱠᱚᱭᱞᱟ ᱠᱚ ᱠᱩᱢᱵᱽᱲᱩᱭᱮᱫ ᱛᱟᱦᱮᱱᱟ᱾ ᱟᱨ ᱱᱚᱰᱮ ᱠᱷᱚᱱ ᱠᱩᱢᱵᱽᱲᱩ ᱤᱫᱤ ᱠᱟᱛᱮ ᱱᱚᱰᱮ ᱞᱟᱹᱜᱤᱫ, ᱱᱚᱰᱮ ᱨᱮᱱ ᱦᱚᱲ ᱞᱟᱹᱜᱤᱫ ᱪᱮᱫ ᱦᱚᱸ ᱵᱟᱠᱚ ᱮᱢᱚᱜ ᱠᱟᱱ ᱛᱟᱦᱮᱱᱟ᱾ ᱡᱟᱦᱟᱸᱭ ᱜᱮ ᱱᱚᱰᱮ ᱡᱩᱫᱤ ᱠᱷᱟᱫᱟᱱᱮ ᱠᱷᱩᱞᱟᱹᱣᱟ ᱥᱮ ᱡᱟᱦᱟᱱᱟᱜ ᱜᱮ ᱱᱚᱰᱮ ᱡᱩᱫᱤ ᱚᱱᱠᱟ ᱯᱷᱮᱠᱴᱨᱤ ᱠᱷᱩᱞᱟᱹᱣᱟ, ᱛᱚ ᱩᱱᱤᱭᱟᱜ ᱡᱤᱢᱢᱮᱫᱟᱨᱤ ᱵᱮᱱᱟᱜ ᱠᱟᱱᱟ ᱡᱮ ᱚᱱᱟ ᱟᱥᱯᱟᱥ ᱨᱮᱱᱟᱜ ᱟᱹᱛᱩ ᱧᱮᱞ ᱦᱩᱭᱩᱜ ᱛᱟᱭᱟ ᱩᱱᱤ, ᱚᱱᱟ ᱠᱚᱨᱮ ᱥᱠᱩᱞ ᱨᱮᱱᱟᱜ ᱵᱮᱵᱚᱥᱛᱷᱟ ᱦᱩᱭᱩᱜ ᱛᱟᱭᱟ, ᱟᱨ ᱚᱱᱟ ᱠᱚᱨᱮ ᱡᱟᱦᱟᱸ ᱯᱨᱚᱫᱩᱥᱚᱱ ᱦᱩᱭᱩᱜ ᱠᱟᱱᱟ, ᱚᱱᱟ ᱠᱚᱨᱮᱱᱟᱜ ᱦᱚᱸ ᱵᱮᱵᱚᱥᱛᱷᱟ ᱦᱩᱭᱩᱜ ᱛᱟᱭᱟ᱾ ᱚᱱᱟ ᱥᱟᱶᱛᱮ ᱚᱱᱟ ᱠᱚᱨᱮᱱ ᱦᱚᱲ ᱨᱳᱡᱽᱜᱟᱨ ᱮᱢᱚᱜ ᱦᱩᱭᱩᱜ ᱛᱟᱭᱟ᱾ ᱟᱨ ᱡᱩᱫᱤ ᱱᱚᱣᱟ ᱠᱚ ᱡᱩᱫᱤ ᱵᱟᱭ ᱠᱟᱹᱢᱤᱭᱮᱫᱼᱟ, ᱛᱚ ᱩᱱᱤ ᱫᱚ ᱚᱸᱰᱮ ᱠᱷᱟᱫᱟᱱ ᱠᱷᱩᱞᱟᱹᱣ ᱨᱮᱱᱟᱜ ᱦᱚᱸ ᱚᱸᱰᱮ ᱚᱫᱷᱤᱠᱟᱨ ᱵᱟᱹᱱᱩᱜ ᱛᱟᱭᱟ, ᱟᱨ ᱚᱸᱰᱮ ᱠᱟᱨᱠᱷᱟᱱᱟ ᱠᱷᱩᱞᱟᱹᱣ ᱨᱮᱱᱟᱜ ᱦᱚᱸ ᱚᱫᱷᱤᱠᱟᱨ ᱵᱟᱹᱱᱩᱜ ᱛᱟᱭᱟ, ᱥᱮ ᱚᱸᱰᱮᱱᱟᱜ ᱡᱟᱦᱟᱸ ᱵᱟᱹᱞᱩ ᱠᱟᱱᱟ, ᱚᱱᱟ ᱤᱫᱤ ᱨᱮᱱᱟᱜ ᱦᱚᱸ ᱚᱫᱷᱤᱠᱟᱨ ᱵᱟᱹᱱᱩᱜ ᱛᱟᱭᱟ᱾ ᱟᱨ ᱚᱱᱟ ᱠᱚᱜᱮ ᱵᱤᱨᱳᱫᱷᱮᱫ ᱛᱟᱦᱮᱱᱟ ᱥᱩᱨᱭᱟ ᱦᱟᱸᱥᱫᱟ ᱫᱚ᱾ ᱦᱮᱸ, ᱥᱩᱨᱭᱟ ᱦᱟᱸᱥᱫᱟ ᱟᱹᱰᱤ ᱫᱤᱱ ᱠᱷᱚᱱ ᱵᱟᱹᱲᱤᱡ ᱢᱮᱱᱛᱮ ᱠᱚ ᱜᱚᱴᱟ ᱠᱚ ᱯᱟᱥᱱᱟᱣ ᱞᱮᱫᱮᱭᱟ ᱡᱮ ᱥᱩᱨᱭᱟ ᱦᱟᱸᱥᱫᱟ ᱫᱚᱭ ᱵᱟᱹᱲᱤᱡ ᱜᱮᱭᱟ᱾ ᱢᱮᱱᱠᱷᱟᱱ ᱡᱟᱦᱟᱸ ᱟᱸᱡᱚᱢᱚᱜ ᱠᱟᱱᱟ ᱡᱮ ᱥᱩᱨᱭᱟ ᱦᱟᱸᱥᱫᱟ ᱩᱱᱟᱹᱜ ᱩᱱᱟᱹᱜ ᱜᱤᱫᱽᱨᱟᱹ ᱯᱷᱨᱤ ᱛᱮ ᱯᱟᱲᱦᱟᱣ ᱦᱚᱪᱚᱭᱮᱫ ᱠᱚ ᱛᱟᱦᱮᱱᱟ, ᱟᱨ ᱡᱚᱛᱚ ᱟᱛᱳ ᱨᱮᱱ ᱦᱚᱲ ᱱᱤᱛ ᱠᱚ ᱢᱮᱱᱮᱫᱼᱟ ᱡᱮ ᱩᱱᱤ ᱫᱚ ᱱᱟᱯᱟᱭ ᱜᱮ ᱛᱟᱦᱮᱸ ᱠᱟᱱᱟ, ᱢᱚᱡᱽ ᱦᱚᱲ ᱞᱟᱹᱜᱤᱫ ᱫᱚ ᱱᱟᱯᱟᱭ ᱜᱮ ᱛᱟᱦᱮᱸ ᱠᱟᱱᱟ, ᱡᱟᱦᱟᱸᱭ ᱵᱟᱹᱲᱤᱡ ᱦᱚᱲ ᱞᱟᱹᱜᱤᱫ ᱩᱱᱠᱩᱣᱟᱜ ᱢᱮᱫ ᱨᱮᱱᱟᱜ ᱡᱟᱦᱟᱸ ᱡᱟᱹᱱᱩᱢᱮ ᱵᱮᱱᱟᱣ ᱟᱠᱟᱱ ᱛᱟᱦᱮᱱᱟ᱾ ᱪᱮᱫᱟᱜ ᱥᱮ ᱵᱟᱲᱟᱭ ᱜᱮᱭᱟᱵᱚᱱ ᱡᱮ ᱵᱟᱹᱲᱤᱡ ᱦᱚᱲ ᱫᱚ ᱢᱚᱡᱽ ᱦᱚᱲ ᱫᱚ ᱵᱟᱠᱚ ᱠᱩᱥᱤᱭᱟᱠᱚᱣᱟ᱾ ᱤᱧ ᱦᱚᱸ ᱵᱟᱠᱚ ᱠᱩᱥᱤᱭᱟᱹᱧ ᱛᱟᱦᱮᱱᱟ᱾ ᱡᱟᱦᱟᱸ ᱵᱮᱥ ᱠᱟᱛᱷᱟᱧ ᱢᱮᱱᱟ, ᱚᱱᱟᱨᱮ ᱡᱟᱦᱟᱸᱭᱟᱜ ᱤᱧ ᱵᱤᱨᱳᱫᱟ, ᱡᱟᱦᱟᱸᱭ ᱞᱟᱹᱜᱤᱫ ᱤᱧ ᱢᱮᱱᱟ, ᱩᱱᱠᱩ ᱠᱚ ᱨᱟᱸᱜᱟᱣᱤᱧ ᱛᱟᱦᱮᱱᱟ᱾ ᱟᱨ ᱤᱧ ᱦᱚᱸ ᱱᱚᱝᱠᱟ ᱠᱚ ᱢᱮᱱ ᱵᱟᱲᱟ ᱟᱠᱟᱫᱤᱧᱟ ᱡᱮ ᱟᱢ ᱞᱮ ᱜᱚᱡ ᱢᱮᱭᱟ, ᱥᱮ ᱮᱴᱟᱜ ᱦᱚᱲ ᱫᱣᱟᱨᱟ ᱱᱚᱝᱠᱟ ᱠᱚ ᱢᱮᱱ ᱠᱟᱫᱟ ᱡᱮ ᱜᱚᱡ ᱦᱚᱪᱚᱭᱮᱭᱟᱞᱮ, ᱥᱮ ᱚᱱᱠᱟ ᱠᱚ ᱢᱮᱱ ᱠᱟᱫᱟ᱾ ᱛᱚ ᱚᱱᱮ ᱚᱱᱠᱟ ᱜᱮ ᱥᱩᱨᱭᱟ ᱦᱟᱸᱥᱫᱟ ᱦᱚᱸ ᱵᱷᱟᱹᱜᱤ ᱠᱟᱛᱷᱟᱭ ᱢᱮᱱᱮᱫ ᱛᱟᱦᱮᱸᱫ, ᱥᱟᱹᱨᱤ ᱠᱟᱛᱷᱟᱭ ᱢᱮᱱᱮᱫ ᱛᱟᱦᱮᱱᱟ᱾ ᱟᱨ ᱚᱱᱟ ᱞᱟᱹᱜᱤᱫ ᱛᱮᱜᱮ ᱩᱱᱠᱩ ᱫᱚ, ᱩᱱᱠᱩ ᱢᱟᱯᱷᱤᱭᱟ ᱠᱚᱣᱟᱜ, ᱩᱱᱠᱩ ᱜᱩᱱᱰᱟ ᱠᱚᱣᱟᱜ ᱢᱮᱫ ᱨᱮᱱᱟᱜ ᱡᱟᱹᱱᱩᱢᱮ ᱦᱩᱭ ᱠᱟᱱ ᱛᱟᱦᱮᱱᱟ᱾ ᱩᱱᱠᱩ ᱠᱚ ᱢᱮᱱᱮᱫᱼᱟ ᱡᱮ ᱱᱚᱣᱟ ᱡᱟᱹᱱᱩᱢ ᱡᱩᱫᱤ ᱵᱟᱵᱚᱱ ᱥᱟᱦᱟ ᱞᱮᱠᱷᱟᱡ ᱟᱵᱚ ᱵᱮᱥᱛᱮ ᱵᱟᱵᱚᱱ ᱠᱚᱭᱚᱜ ᱫᱟᱲᱮᱭᱟᱜᱼᱟ᱾ ᱟᱨ ᱡᱩᱫᱤ ᱱᱚᱣᱟ ᱡᱟᱹᱱᱩᱢ ᱡᱩᱫᱤ ᱵᱟᱵᱚᱱ ᱥᱟᱦᱟ ᱞᱮᱠᱷᱟᱡ ᱡᱟᱦᱟᱸ ᱰᱟᱦᱟᱨ ᱨᱮ ᱢᱮᱱᱟᱜᱼᱟ, ᱟᱵᱚ ᱵᱮᱥᱛᱮ ᱵᱟᱭ ᱛᱟᱲᱟᱢ ᱦᱚᱪᱚ ᱵᱚᱱᱟ᱾ ᱟᱨ ᱩᱱᱤ ᱫᱚ ᱚᱱᱟ ᱫᱚ ᱵᱟᱭ ᱢᱮᱱᱮᱫ ᱛᱟᱦᱮᱱᱟ ᱡᱮ ᱵᱮᱥᱛᱮ ᱵᱟᱹᱧ ᱛᱟᱲᱟᱢ ᱦᱚᱪᱚ ᱯᱮᱭᱟ᱾ ᱩᱱᱤ ᱫᱚ ᱱᱚᱣᱟ ᱜᱮᱭ ᱢᱮᱱᱮᱫ ᱛᱟᱦᱮᱱᱟ ᱡᱮ ᱟᱯᱮ ᱡᱩᱫᱤ ᱡᱟᱦᱟᱸ ᱰᱟᱦᱟᱨ ᱨᱮᱯᱮ ᱛᱟᱲᱟᱢ ᱮᱫᱟ, ᱚᱱᱟ ᱰᱟᱦᱟᱨ ᱵᱮᱥᱛᱮ ᱵᱮᱱᱟᱣ ᱯᱮ᱾ ᱟᱨ ᱡᱩᱫᱤ ᱚᱱᱟ ᱰᱟᱦᱟᱨ ᱨᱮᱯᱮ ᱛᱟᱲᱟᱢ ᱮᱫᱟ, ᱟᱨ ᱡᱩᱫᱤ ᱚᱱᱟ ᱰᱟᱦᱟᱨ ᱵᱮᱥᱛᱮ ᱵᱟᱯᱮ ᱵᱮᱱᱟᱣᱟ, ᱚᱱᱟ ᱰᱟᱦᱟᱨ ᱠᱷᱟᱹᱞᱤ ᱯᱮ ᱵᱟᱹᱲᱤᱡ ᱠᱟᱜ ᱠᱟᱱᱟ, ᱛᱚᱵᱮ ᱫᱚ ᱚᱠᱟ ᱞᱮᱠᱟ ᱦᱩᱭᱩᱜᱼᱟ? ᱛᱚ ᱚᱱᱟᱜᱮ ᱩᱱᱤᱭ ᱢᱮᱱᱮᱫ ᱛᱟᱦᱮᱱᱟ᱾ ᱚᱱᱟ ᱤᱭᱟᱹᱛᱮ ᱩᱱᱤ ᱫᱚ ᱩᱱᱠᱩ ᱠᱚ ᱜᱚᱡ ᱦᱚᱪᱚ ᱠᱮᱫᱮᱭᱟ᱾ ᱟᱨ ᱱᱚᱣᱟ ᱫᱚ ᱯᱩᱨᱟᱹᱯᱩᱨᱤ ᱯᱨᱩᱵᱷᱚᱜ ᱠᱟᱱᱟ, ᱡᱟᱦᱟᱸ ᱫᱚ ᱥᱩᱨᱭᱟ ᱦᱟᱸᱥᱫᱟ ᱨᱮᱱ ᱵᱟᱹᱦᱩᱭ ᱢᱮᱱᱮᱜᱼᱟ, ᱟᱡ ᱜᱚᱜᱚᱭ ᱢᱮᱱᱮᱜᱼᱟ, ᱚᱱᱟ ᱠᱚᱨᱮᱱ ᱦᱚᱲ ᱠᱚ ᱢᱮᱱᱮᱜᱼᱟ᱾ ᱟᱨ ᱱᱤᱛ ᱡᱟᱦᱟᱸ ᱧᱮᱞᱚᱜᱚᱜ ᱠᱟᱱᱟ, ᱡᱟᱦᱟᱸ ᱯᱷᱳᱴᱳ ᱵᱷᱟᱭᱨᱟᱞᱚᱜ ᱠᱟᱱᱟ, ᱚᱱᱟ ᱞᱮᱠᱟᱛᱮ ᱱᱚᱝᱠᱟ ᱵᱩᱡᱷᱟᱹᱜ ᱠᱟᱱᱟ ᱡᱮ ᱩᱱᱤ ᱫᱚᱠᱚ ᱜᱚᱡ ᱟᱠᱟᱫᱮᱭᱟ᱾ ᱟᱨ ᱡᱟᱦᱟᱸ ᱩᱱᱤ ᱢᱮᱱᱮᱜᱼᱟ ᱡᱮ ᱩᱱᱤ ᱠᱚ ᱯᱟᱦᱞᱮ ᱠᱚ ᱜᱨᱮᱯᱛᱟᱨ ᱞᱟᱦᱟ ᱠᱮᱫᱮᱭᱟ, ᱟᱨᱮᱥᱴ ᱞᱟᱦᱟ ᱠᱮᱫᱮᱭᱟ ᱠᱚ, ᱟᱨᱮᱥᱴ ᱞᱟᱦᱟ ᱠᱟᱛᱮ ᱛᱟᱞᱟ ᱧᱤᱫᱟᱹ ᱩᱱᱤ ᱦᱟᱸᱜ ᱚᱸᱰᱮ ᱤᱫᱤ ᱠᱟᱫᱮᱭᱟ ᱠᱚ, ᱡᱮ ᱚᱸᱰᱮ ᱦᱟᱛᱤᱭᱟᱨ ᱢᱮᱱᱟᱜᱼᱟ ᱥᱮ ᱚᱸᱰᱮ ᱵᱟᱱᱫᱩᱠ ᱢᱮᱱᱟᱜᱼᱟ, ᱚᱸᱰᱮ ᱠᱚ ᱩᱠᱩ ᱠᱟᱜᱼᱟ, ᱚᱱᱟ ᱟᱹᱜᱩ ᱠᱚ ᱟᱹᱜᱩ ᱠᱟᱜᱼᱟ, ᱤᱫᱤ ᱠᱟᱫᱮᱭᱟ᱾ ᱢᱮᱱᱠᱷᱟᱱ ᱱᱚᱰᱮ ᱡᱩᱫᱤ ᱢᱤᱫᱴᱮᱱ ᱯᱩᱞᱤᱥᱮᱢ ᱢᱮᱛᱟᱭᱟ ᱥᱮ ᱟᱹᱭᱩᱵ ᱡᱟᱦᱟᱱᱟᱜ ᱜᱷᱚᱴᱚᱱᱟ ᱦᱩᱭᱩᱜᱼᱟ, ᱱᱚᱰᱮ ᱵᱟᱭ ᱦᱤᱡᱩᱜᱼᱟ, ᱢᱮᱱᱟᱭ, "ᱩᱱᱟᱹᱜ ᱟᱹᱭᱩᱵ ᱵᱟᱹᱧ ᱪᱟᱞᱟᱜᱼᱟ᱾" ᱟᱹᱰᱤ ᱠᱚᱢ ᱠᱚ ᱦᱤᱡᱩᱜ ᱛᱟᱦᱮᱱᱟ᱾ ᱚᱸᱰᱮ ᱛᱟᱞᱟ ᱵᱤᱨ ᱜᱟᱡᱟᱲ ᱨᱮ ᱯᱮᱭᱟ ᱯᱩᱱᱭᱟ ᱯᱩᱞᱤᱥ ᱫᱚ ᱚᱸᱰᱮ ᱠᱚ ᱪᱟᱞᱟᱣ ᱫᱟᱲᱮᱭᱟᱜᱼᱟ? ᱛᱤᱥ ᱦᱚᱸ ᱵᱟᱠᱚ ᱪᱟᱞᱟᱣ ᱫᱟᱲᱮᱭᱟᱜᱼᱟ᱾ ᱪᱮᱫ ᱠᱷᱟᱹᱛᱤᱨ ᱠᱚ ᱪᱟᱞᱟᱜᱼᱟ? ᱟᱨ ᱡᱩᱫᱤ ᱚᱱᱟ ᱥᱮᱸᱫᱽᱨᱟ ᱨᱮᱱᱟᱜ ᱜᱮ ᱢᱮᱱᱟᱜᱼᱟ, ᱛᱚ ᱥᱤᱧ ᱢᱟᱨᱥᱟᱞ ᱫᱚ ᱟᱯᱮ ᱪᱮᱫᱟᱜ ᱵᱟᱯᱮ ᱪᱟᱞᱟᱣ ᱞᱮᱱᱟ? ᱥᱤᱧ ᱢᱟᱨᱥᱟᱞ ᱯᱮ ᱪᱟᱞᱟᱣ ᱠᱚᱜᱼᱟ, ᱫᱚᱥᱟᱨ ᱦᱤᱞᱳᱜ ᱯᱮ ᱪᱟᱞᱟᱣ ᱠᱚᱜᱼᱟ᱾ ᱢᱮᱱᱠᱷᱟᱱ ᱩᱱᱤ ᱚᱸᱰᱮ ᱪᱮᱫᱟᱜ ᱯᱮ ᱤᱫᱤ ᱠᱮᱫᱮᱭᱟ? ᱱᱚᱣᱟ ᱨᱮᱱᱟᱜ ᱢᱚᱛᱞᱚᱵ ᱱᱚᱣᱟ ᱠᱟᱱᱟ ᱡᱮ ᱩᱱᱤ ᱫᱚ ᱯᱟᱹᱦᱤᱞ ᱠᱚ ᱜᱚᱡ ᱞᱟᱦᱟ ᱟᱠᱟᱫᱮᱭᱟ᱾ ᱩᱱᱤ ᱜᱚᱡ ᱠᱟᱛᱮ ᱛᱟᱭᱚᱢ ᱛᱮ, ᱩᱱᱤ ᱜᱚᱡ ᱠᱟᱛᱮ ᱛᱟᱭᱚᱢ ᱛᱮ ᱱᱟᱦᱟᱜ ᱩᱱᱤ ᱦᱟᱸᱜ ᱚᱸᱰᱮ ᱠᱚ ᱤᱫᱤ ᱠᱮᱫᱮᱭᱟ ᱟᱨ ᱠᱚ ᱴᱷᱩ ᱠᱮᱫᱮᱭᱟ᱾ ᱟᱨ ᱡᱟᱦᱟᱸ ᱞᱮᱠᱟ ᱱᱤᱛᱚᱜ ᱟᱹᱰᱤᱜᱟᱱ ᱦᱚᱲ ᱠᱚ ᱱᱚᱣᱟ ᱠᱚ ᱠᱩᱠᱞᱤᱭᱮᱫᱼᱟ, ᱠᱩᱠᱞᱤᱭᱮᱫᱼᱟ ᱠᱚ ᱪᱮᱫ, ᱡᱮ ᱡᱩᱫᱤ ᱥᱩᱨᱭᱟ ᱦᱟᱸᱥᱫᱟ ᱡᱩᱫᱤ ᱢᱩᱴᱵᱷᱮᱲ ᱨᱮ ᱥᱮ ᱞᱟᱹᱲᱦᱟᱹᱭ ᱛᱩᱞᱩᱡ ᱡᱩᱫᱤ ᱜᱚᱡ ᱮᱱᱟ, ᱚᱸᱰᱮ ᱡᱩᱫᱤ ᱩᱱᱤ ᱵᱟᱱᱫᱩᱠ ᱩᱱᱠᱩᱭ ᱨᱮᱡ ᱠᱮᱫ ᱠᱚᱣᱟᱭ, ᱛᱚ ᱪᱤᱠᱟᱹᱛᱮ ᱨᱮᱡ ᱫᱟᱲᱮ ᱠᱚᱣᱟ? ᱩᱱᱤ ᱢᱟ ᱦᱟᱸᱜ ᱛᱤ ᱢᱟ ᱦᱟᱸᱜ ᱠᱚ ᱥᱤᱠᱲᱤ ᱟᱠᱟᱫᱮ ᱛᱟᱦᱮᱸᱫ, ᱥᱮ ᱵᱤᱱ ᱥᱤᱠᱲᱤ ᱛᱮ ᱩᱱᱤ ᱠᱚ ᱤᱫᱤᱭᱮᱭᱟ, ᱵᱤᱱ ᱯᱩᱞᱤᱥ ᱛᱮ ᱩᱱᱤ ᱠᱚ ᱤᱫᱤᱭᱮᱭᱟ, ᱵᱤᱱ ᱥᱟᱵ ᱠᱟᱛᱮ ᱩᱱᱤ ᱠᱚ ᱤᱫᱤᱭᱮᱭᱟ? ᱡᱩᱫᱤ ᱵᱤᱱ ᱥᱟᱵ ᱠᱟᱛᱮ ᱩᱱᱤ ᱠᱚ ᱤᱫᱤᱭᱮᱫᱮ ᱠᱟᱱᱟ, ᱵᱤᱱ ᱥᱤᱠᱲᱤ ᱛᱮ ᱩᱱᱤ ᱠᱚ ᱤᱫᱤᱭᱮᱫᱮ ᱠᱟᱱᱟ, ᱛᱚ ᱡᱷᱟᱲᱠᱷᱚᱸᱰ ᱯᱩᱞᱤᱥ ᱠᱷᱚᱱ ᱵᱚᱠᱟ ᱟᱨ ᱦᱚᱦᱟᱜ ᱫᱚ ᱵᱟᱹᱱᱩᱜ ᱠᱚᱣᱟ᱾ ᱟᱨ ᱡᱩᱫᱤ ᱡᱷᱟᱲᱠᱷᱚᱸᱰ ᱯᱩᱞᱤᱥ ᱡᱩᱫᱤ ᱵᱚᱠᱟ ᱟᱨ ᱦᱚᱦᱟᱜ ᱵᱟᱹᱱᱩᱜ ᱠᱚᱣᱟ, ᱢᱚᱡᱽ ᱜᱮᱭᱟ ᱠᱚ, ᱮᱱᱛᱮ ᱠᱷᱟᱱ ᱩᱱᱤ ᱫᱚ ᱥᱤᱠᱲᱤ ᱞᱟᱲᱟ ᱠᱟᱛᱮ ᱫᱚ ᱪᱮᱫᱟᱜ ᱠᱚ ᱤᱫᱤᱭᱮᱭᱟ? ᱩᱱᱤ ᱴᱷᱮᱱ ᱯᱩᱞᱤᱥ ᱥᱟᱵ ᱠᱟᱛᱮ ᱩᱱᱤ ᱪᱮᱫᱟᱜ ᱵᱟᱠᱚ ᱤᱫᱤᱭᱮᱭᱟ? ᱢᱮᱱᱠᱷᱟᱱ ᱱᱚᱣᱟ ᱫᱚ ᱪᱮᱫᱟᱜ ᱥᱮ ᱡᱷᱩᱴᱷᱟ ᱥᱟᱡᱤᱥ ᱠᱟᱱᱟ, ᱡᱷᱩᱴᱷᱟ ᱠᱟᱛᱷᱟ ᱠᱟᱱᱟ, ᱚᱱᱟ ᱤᱭᱟᱹᱛᱮ ᱚᱱᱠᱟ ᱩᱱᱠᱩ ᱠᱚ ᱢᱮᱱᱮᱜᱼᱟ ᱡᱮ ᱩᱱᱤ ᱞᱮ ᱤᱫᱤᱭᱮᱫᱮ ᱠᱟᱱᱟ, ᱩᱱ ᱜᱷᱟᱹᱲᱤᱡ ᱤᱫᱤ ᱠᱮᱫᱮᱭᱟᱞᱮ, ᱩᱱ ᱜᱷᱟᱹᱲᱤᱡ ᱟᱞᱮ ᱴᱷᱮᱱ ᱠᱷᱚᱱ ᱦᱟᱛᱤᱭᱟᱨ ᱢᱟᱱᱮ ᱨᱮᱡ ᱠᱟᱛᱮ ᱟᱞᱮ ᱜᱮ ᱴᱷᱩᱭᱮᱫ ᱞᱮ ᱛᱟᱦᱮᱸᱫ᱾ ᱢᱮᱱᱠᱷᱟᱱ ᱱᱚᱣᱟ ᱫᱚ ᱵᱟᱝ ᱦᱩᱭ ᱫᱟᱲᱮᱭᱟᱜᱼᱟ᱾ ᱦᱮᱸ, ᱟᱨ ᱡᱩᱫᱤ ᱟᱡ ᱨᱮᱱ ᱥᱟᱛᱷᱤ ᱡᱩᱫᱤ ᱚᱸᱰᱮ ᱠᱚ ᱦᱮᱡ ᱞᱮᱱᱟ ᱩᱱᱤ ᱪᱷᱟᱲᱟᱣᱮ ᱞᱟᱹᱜᱤᱫ, ᱢᱮᱱᱠᱷᱟᱱ ᱪᱮᱫ ᱯᱩᱞᱤᱥ ᱫᱚ ᱵᱟᱠᱚ ᱵᱩᱡᱷᱟᱹᱣᱮᱫ ᱛᱟᱦᱮᱱᱟ ᱡᱮ ᱡᱩᱫᱤ ᱩᱱᱟᱹᱜ ᱢᱟᱨᱟᱝ ᱵᱤᱨ ᱛᱮ ᱩᱱᱤ ᱞᱮ ᱤᱫᱤᱭᱮᱫᱮ ᱠᱟᱱᱟ, ᱩᱱᱟᱹᱜ ᱢᱟᱨᱟᱝ ᱵᱤᱨ ᱛᱟᱞᱟ ᱨᱮᱞᱮ ᱤᱫᱤᱭᱮᱫᱮ ᱠᱟᱱᱟ, ᱵᱤᱨ ᱜᱟᱡᱟᱲ ᱨᱮ, ᱩᱱᱤ ᱛᱟᱞᱟ ᱧᱤᱫᱟᱹ 1 ᱵᱟᱡᱮ ᱟᱹᱭᱩᱵ, ᱪᱮᱫ ᱚᱸᱰᱮ ᱟᱡ ᱨᱮᱱ ᱡᱟᱦᱟᱸᱭ ᱨᱮᱱ ᱟᱡ ᱨᱮᱱ ᱥᱟᱯᱳᱨᱴᱟᱨ ᱠᱟᱱᱟ ᱩᱱᱠᱩ ᱵᱟᱠᱚ ᱦᱮᱡ ᱫᱟᱲᱮᱭᱟᱜᱼᱟ? ᱦᱮᱡ ᱫᱟᱲᱮᱜ ᱜᱮᱭᱟ ᱠᱚ᱾ ᱟᱨ ᱱᱚᱣᱟ ᱦᱩᱫᱤᱥ ᱠᱟᱛᱮ ᱜᱮ ᱡᱩᱫᱤ ᱥᱟᱹᱨᱤᱭᱟᱜ ᱡᱩᱫᱤ ᱛᱟᱦᱮᱸ ᱠᱚᱜᱼᱟ ᱥᱮ ᱥᱟᱹᱨᱤᱭᱟᱜ, ᱛᱚ ᱩᱱᱤ ᱫᱚ ᱛᱤᱥ ᱜᱮ ᱚᱸᱰᱮ ᱵᱟᱠᱚ ᱤᱫᱤ ᱠᱮᱭᱟ᱾ ᱪᱮᱫᱟᱜ ᱥᱮ ᱯᱩᱞᱤᱥᱟᱜ ᱦᱚᱸ ᱵᱚᱛᱚᱨ ᱛᱟᱦᱮᱸ ᱠᱚᱜᱼᱟ ᱡᱮ ᱩᱱᱤ ᱨᱮᱱ ᱡᱟᱦᱟᱸᱭ ᱥᱟᱯᱳᱨᱴᱟᱨ ᱠᱟᱱᱟ ᱠᱚ, ᱩᱱᱤ ᱦᱮᱡ ᱠᱟᱛᱮ ᱱᱚᱸᱰᱮ ᱠᱷᱚᱡ ᱠᱚ ᱪᱷᱟᱰᱟᱣ ᱤᱫᱤ ᱫᱟᱲᱮᱭᱟᱭᱟ᱾ ᱢᱮᱱᱠᱷᱟᱱ ᱮᱱᱛᱮ ᱨᱮᱦᱚᱸ ᱚᱸᱰᱮ ᱠᱚ ᱪᱟᱞᱟᱣ ᱮᱱᱟ, ᱚᱱᱠᱟᱱ ᱠᱟᱛᱷᱟ ᱠᱚ ᱢᱮᱱᱮᱫᱼᱟ᱾ ᱛᱚ ᱱᱚᱣᱟ ᱫᱚ ᱯᱩᱨᱟᱹᱯᱩᱨᱤ ᱵᱩᱡᱷᱟᱹᱜ ᱠᱟᱱᱟ ᱡᱮ ᱱᱚᱣᱟ ᱫᱚ ᱮᱲᱮ ᱠᱟᱛᱷᱟ ᱠᱟᱱᱟ᱾ ᱟᱨ ᱪᱮᱫᱟᱜ ᱥᱮᱠᱚ ᱜᱚᱡ ᱞᱟᱦᱟ ᱠᱮᱫᱮᱭᱟ, ᱟᱨ ᱦᱚᱲ ᱴᱷᱮᱡ ᱪᱤᱠᱟᱹ ᱠᱟᱛᱮ ᱠᱚ ᱵᱟᱧᱪᱟᱜᱼᱟ? ᱚᱱᱟ ᱠᱷᱟᱹᱛᱤᱨ ᱛᱮ ᱱᱚᱝᱠᱟ ᱠᱚ ᱢᱮᱱᱮᱫᱼᱟ ᱡᱮ ᱩᱱᱤ ᱫᱚ ᱚᱸᱰᱮ ᱞᱮ ᱤᱫᱤ ᱠᱮᱫᱮᱭᱟ, ᱟᱨ ᱚᱸᱰᱮ ᱤᱫᱤ ᱠᱟᱛᱮ ᱚᱱᱟ ᱡᱟᱦᱟᱸ ᱯᱤᱥᱛᱚᱞ ᱠᱚ ᱚᱸᱰᱮ ᱠᱚ ᱩᱠᱩ ᱟᱠᱟᱫ ᱛᱟᱦᱮᱱᱟ, ᱚᱱᱟ ᱟᱹᱜᱩ ᱞᱮ ᱤᱫᱤ ᱞᱮᱫᱮᱭᱟ᱾ ᱟᱨ ᱚᱱᱟ ᱠᱷᱟᱹᱛᱤᱨ ᱛᱮ ᱚᱱᱟ ᱪᱷᱟᱰᱟᱣ ᱞᱟᱹᱜᱤᱫ ᱛᱮ ᱟᱞᱮ ᱴᱷᱮᱡ ᱦᱟᱢᱞᱟ ᱠᱮᱜᱼᱟ, ᱟᱨ ᱚᱱᱟᱛᱮ ᱟᱞᱮ ᱞᱮ ᱜᱩᱞᱤ ᱠᱮᱫᱮᱭᱟ, ᱟᱨ ᱜᱩᱞᱤ ᱠᱟᱛᱮ ᱞᱮ ᱜᱚᱡ ᱠᱮᱫᱮᱭᱟ᱾ ᱢᱮᱱᱠᱷᱟᱱ ᱚᱱᱟ ᱡᱟᱦᱟᱸ ᱱᱤᱛᱚᱜ ᱠᱚ ᱢᱮᱱᱮᱫ ᱛᱟᱵᱚᱱᱟ, ᱡᱟᱦᱟᱸ ᱫᱚ ᱚᱱᱟ ᱦᱚᱲᱢᱚ ᱨᱮ ᱡᱟᱦᱟᱸ ᱧᱮᱞᱚᱜ ᱠᱟᱱᱟ ᱡᱮ ᱩᱱᱤ ᱡᱩᱫᱤ ᱠᱚ ᱜᱩᱞᱤ ᱞᱟᱭ ᱠᱷᱟᱱ, ᱛᱚᱵᱮ ᱠᱷᱟᱱ ᱩᱱᱤ ᱫᱟᱹᱲᱮᱫ ᱛᱟᱦᱮᱱ ᱠᱷᱟᱱ ᱫᱚ ᱛᱟᱭᱚᱢ ᱥᱮᱫ ᱨᱮᱦᱚᱸ ᱜᱩᱞᱤ ᱞᱟᱜᱟᱣ ᱠᱚᱜᱼᱟ᱾ ᱟᱨ ᱚᱱᱟ ᱥᱟᱶᱛᱮ ᱦᱟᱸᱰᱮ ᱱᱟᱰᱮ ᱜᱩᱞᱤ ᱞᱟᱜᱟᱣ ᱠᱚᱜᱼᱟ, ᱢᱮᱱᱠᱷᱟᱱ ᱛᱟᱭᱚᱢ ᱥᱮᱫ ᱨᱮ ᱜᱩᱞᱤ ᱵᱟᱹᱱᱩᱜ ᱛᱟᱭᱟ, ᱫᱮᱭᱟ ᱥᱮᱫ ᱨᱮ ᱢᱤᱫ ᱴᱷᱮᱱ ᱦᱚᱸ ᱵᱟᱠᱚ ᱜᱩᱞᱤ ᱠᱟᱫᱮᱭᱟ᱾ ᱟᱨ ᱚᱱᱟ ᱥᱟᱶᱛᱮ ᱩᱱᱤᱭᱟᱜ ᱦᱚᱲᱢᱚ ᱨᱮ ᱡᱩᱞ ᱨᱮᱱᱟᱜ ᱱᱤᱥᱟᱱ ᱢᱮᱱᱟᱜᱼᱟ, ᱦᱟᱸᱰᱮ ᱱᱟᱰᱮ ᱞᱚ ᱟᱠᱟᱱᱟ᱾ ᱪᱤᱠᱟᱹᱛᱮ ᱩᱱᱤ ᱫᱚ ᱞᱚᱜᱼᱟ? ᱞᱚ ᱨᱮᱱᱟᱜ ᱱᱤᱥᱟᱱᱟ ᱛᱚ ᱵᱟᱝ ᱛᱟᱦᱮᱸ ᱠᱚᱜᱼᱟ᱾ ᱢᱟᱱᱮ ᱱᱚᱝᱠᱟ ᱵᱩᱡᱷᱟᱹᱜ ᱠᱟᱱᱟ ᱩᱱᱤ ᱫᱚ ᱠᱟᱨᱮᱱᱴ ᱠᱟᱛᱮ ᱠᱚ ᱜᱚᱡ ᱟᱠᱟᱫᱮᱭᱟ, ᱛᱷᱟᱱᱛᱷᱟᱣ ᱠᱟᱛᱮ ᱠᱚ ᱜᱚᱡ ᱟᱠᱟᱫᱮᱭᱟ᱾ ᱟᱨ ᱛᱟᱭᱚᱢ ᱛᱮ ᱚᱱᱟ ᱫᱚᱠᱚ ᱰᱷᱚᱝ ᱮᱜᱼᱟ ᱡᱮ ᱮᱱᱠᱟᱣᱩᱱᱴᱟᱨ ᱨᱮ ᱜᱚᱡ ᱮᱱᱟ᱾ ᱮᱱᱠᱟᱣᱩᱱᱴᱟᱨ ᱨᱮᱱᱟᱜ ᱢᱟᱱᱮ ᱱᱚᱣᱟ ᱫᱚ ᱦᱩᱭᱩᱜ ᱠᱟᱱᱟ ᱡᱮ ᱩᱱᱤ ᱫᱟᱹᱲᱟᱭ ᱥᱮ ᱩᱱᱤ ᱯᱩᱞᱤᱥ ᱴᱷᱮᱡ ᱦᱟᱢᱞᱟᱭᱟ, ᱩᱱ ᱜᱷᱟᱹᱲᱤᱡ ᱟᱠᱚ ᱠᱚ ᱴᱷᱩ ᱠᱟᱛᱮ ᱠᱚ ᱜᱚᱡᱮᱭᱟ᱾ ᱢᱮᱱᱠᱷᱟᱱ ᱚᱱᱠᱟ ᱫᱚ ᱱᱚᱣᱟ ᱫᱚ ᱜᱷᱚᱴᱱᱟ ᱫᱚ ᱵᱟᱝ ᱠᱟᱱᱟ, ᱱᱚᱣᱟ ᱫᱚ ᱮᱲᱮ ᱠᱟᱛᱷᱟ ᱠᱚ ᱞᱟᱹᱭᱮᱜᱼᱟ, ᱯᱩᱨᱟᱹᱯᱩᱨᱤ ᱮᱲᱮ ᱠᱟᱛᱷᱟ ᱠᱚ ᱞᱟᱹᱭᱮᱜᱼᱟ ᱠᱚ᱾ ᱟᱨ ᱚᱱᱟ ᱥᱟᱶᱛᱮ ᱡᱟᱦᱟᱸ ᱫᱚ ᱯᱩᱞᱤᱥ, ᱡᱟᱦᱟᱸ ᱩᱱᱠᱩ ᱯᱩᱞᱤᱥ ᱠᱚ ᱢᱮᱱᱮᱜᱼᱟ ᱠᱚ ᱡᱮ ᱩᱱᱤ ᱫᱚ ᱦᱟᱸᱜ ᱫᱳᱥᱤ ᱠᱟᱱᱟᱭ, ᱛᱚ ᱫᱳᱥᱤ ᱡᱩᱫᱤ ᱠᱟᱱᱟᱭ, ᱛᱚ ᱩᱱ ᱨᱮᱫᱚ ᱪᱮᱫ ᱯᱮ ᱪᱤᱠᱟᱹᱭᱮᱫ ᱛᱟᱦᱮᱱᱟ? ᱩᱱᱟᱹᱜ ᱫᱚᱢ ᱤᱞᱮᱠᱥᱚᱱᱮ ᱞᱟᱹᱲᱦᱟᱹᱭᱮᱱᱟ, ᱟᱨ ᱡᱮ ᱤᱞᱮᱠᱥᱚᱱ ᱠᱚᱢᱤᱥᱚᱱ ᱫᱚ ᱪᱮᱫ ᱵᱚᱠᱟ ᱜᱮᱭᱟ? ᱤᱞᱮᱠᱥᱚᱱ ᱠᱚᱢᱤᱥᱚᱱ ᱩᱱᱟᱹᱜ ᱫᱷᱟᱣ ᱩᱱᱤ ᱴᱤᱠᱤᱴ ᱮ ᱮᱢᱟ ᱫᱮᱭᱟ, ᱩᱱᱟᱹᱜ ᱢᱮᱱᱮᱫ ᱟᱠᱚ ᱟᱭᱢᱟ ᱠᱮᱥ ᱛᱟᱦᱮᱸ ᱞᱮᱱ ᱛᱟᱭᱟ ᱩᱱᱤ ᱴᱷᱮᱱ᱾ ᱛᱚ ᱱᱚᱝᱠᱟᱱ ᱠᱮᱥ ᱢᱟ ᱟᱨᱦᱚᱸ ᱮᱴᱟᱜ ᱮᱴᱟᱜ ᱱᱮᱛᱟ ᱴᱷᱮᱱ ᱢᱮᱱᱟᱜ ᱜᱮ, ᱟᱹᱰᱤ ᱜᱟᱱ ᱱᱮᱛᱟ ᱴᱷᱮᱱ ᱢᱮᱱᱟᱜᱼᱟ᱾ ᱛᱚ ᱩᱱᱠᱩ ᱫᱚ ᱪᱮᱫᱟᱜ ᱵᱟᱯᱮ ᱴᱷᱩ ᱜᱚᱡ ᱮᱫ ᱠᱚᱣᱟ? ᱩᱱᱠᱩ ᱦᱚᱸ ᱴᱷᱩ ᱜᱚᱡ ᱠᱚᱯᱮ ᱱᱚᱝᱠᱟ ᱜᱮ᱾ ᱟᱭᱢᱟ ᱜᱟᱱ ᱡᱮᱞ ᱨᱮ ᱢᱮᱱᱟᱜ ᱠᱚᱣᱟ, ᱟᱭᱢᱟ ᱜᱟᱱ ᱡᱮᱞ ᱨᱮ ᱢᱮᱱᱟᱜ ᱠᱚᱣᱟ᱾ ᱛᱚ ᱩᱱᱠᱩ ᱢᱮᱛᱟ ᱠᱚᱯᱮ, "ᱫᱮᱞᱟᱝ, ᱟᱢᱟᱜ ᱪᱮᱫ ᱢᱮᱱᱟᱜᱼᱟ ᱦᱟᱱᱛᱮ ᱨᱮ ᱮᱴᱟᱜ ᱥᱮᱫ?" ᱩᱱᱠᱩ ᱡᱟᱹᱨᱩᱲ ᱠᱚ ᱞᱟᱹᱭ ᱜᱮᱭᱟ᱾ ᱛᱚ ᱚᱱᱟ ᱟᱹᱜᱩ ᱤᱫᱤ ᱠᱚᱯᱮ ᱟᱨ ᱚᱱᱛᱮ ᱨᱮ ᱴᱷᱩ ᱜᱚᱡ ᱠᱚᱯᱮ᱾ ᱟᱭᱢᱟ ᱟᱭᱢᱟ ᱞᱤᱰᱟᱨ ᱢᱮᱱᱟᱜ ᱠᱚᱣᱟ ᱥᱮ ᱟᱭᱢᱟ ᱟᱭᱢᱟ ᱚᱯᱨᱟᱫᱷᱤ ᱢᱮᱱᱟᱜ ᱠᱚᱣᱟ, ᱱᱤᱛᱚᱜ ᱡᱮᱞ ᱨᱮ ᱢᱮᱱᱟᱜ ᱠᱚᱣᱟ᱾ ᱛᱚ ᱩᱱᱠᱩᱣᱟᱜ ᱮᱱᱠᱟᱣᱩᱱᱴᱟᱨ ᱫᱚ ᱩᱠᱩᱨ ᱯᱮ ᱮᱱᱠᱟᱣᱩᱱᱴᱟᱨ ᱮᱫᱟ? ᱟᱥᱚᱞ ᱠᱟᱛᱷᱟ ᱫᱚ ᱵᱚᱭᱦᱟ ᱱᱚᱣᱟ ᱠᱟᱱᱟ ᱡᱮ ᱪᱮᱫᱟᱜ ᱥᱮ ᱱᱩᱭ ᱫᱚ ᱥᱟᱹᱨᱤᱭᱟᱜ ᱞᱟᱹᱜᱤᱫ ᱛᱮ ᱞᱟᱹᱲᱦᱟᱹᱭ ᱠᱟᱱ ᱛᱟᱦᱮᱱᱟ, ᱟᱨ ᱡᱟᱦᱟᱸᱭ ᱯᱩᱞᱤᱥ ᱠᱟᱱᱟ ᱠᱚ ᱩᱱᱠᱩ ᱟᱠᱚ ᱜᱮ ᱜᱩᱱᱰᱟ ᱠᱟᱱᱟ ᱠᱚ, ᱟᱠᱚ ᱜᱮ ᱜᱷᱩᱥ ᱡᱚᱢ ᱠᱚ ᱠᱟᱱᱟ ᱠᱚ᱾ ᱟᱨ ᱚᱱᱟ ᱥᱟᱶᱛᱮ ᱯᱩᱞᱤᱥ ᱡᱟᱦᱟᱸᱭ ᱠᱚᱱᱴᱨᱳᱞᱮᱫ ᱠᱚᱣᱟ, ᱡᱮᱢᱚᱱ ᱱᱤᱛᱚᱜ ᱯᱚᱝᱠᱚᱡᱽ ᱢᱤᱥᱨᱟᱣᱟᱜ ᱠᱟᱛᱷᱟ ᱦᱮᱡ ᱠᱟᱱᱟ, ᱱᱚᱣᱟ ᱥᱟᱹᱨᱤ ᱠᱟᱛᱷᱟ ᱠᱟᱱ ᱜᱮᱭᱟ, ᱮᱠᱫᱚᱢ ᱥᱟᱹᱨᱤ ᱜᱷᱚᱴᱱᱟ ᱠᱟᱱ ᱜᱮᱭᱟ᱾ ᱱᱚᱣᱟ ᱤᱧ ᱱᱚᱝᱠᱟᱧ ᱟᱴᱠᱟᱨ ᱮᱫᱟ, ᱪᱮᱫᱟᱜ ᱥᱮ ᱛᱷᱚᱲᱟ ᱫᱤᱱ ᱞᱟᱦᱟ ᱜᱮ ᱟᱡ ᱮ ᱜᱷᱳᱥᱱᱟ ᱞᱮᱫᱼᱟ ᱡᱮ ᱜᱳᱰᱰᱟ ᱡᱤᱞᱟᱹ ᱨᱮ ᱡᱟᱦᱟᱸᱭ ᱜᱮ ᱡᱩᱫᱤ ᱡᱟᱦᱟᱱᱟᱜ ᱚᱱᱠᱟᱱᱟᱜ ᱵᱟᱹᱲᱛᱤ ᱢᱮᱱᱟ, ᱛᱚ ᱩᱱᱤ ᱫᱚ ᱵᱟᱝᱠᱷᱟᱱ ᱫᱚ ᱯᱩᱞᱤᱥᱟᱜ ᱜᱩᱞᱤᱛᱮ ᱜᱚᱡᱚᱜᱼᱟ, ᱵᱟᱝᱠᱷᱟᱱ ᱫᱚ ᱡᱮᱞᱮ ᱪᱟᱞᱟᱜᱼᱟ, ᱱᱚᱝᱠᱟᱱᱟᱜ ᱠᱟᱛᱷᱟᱭ ᱢᱮᱱ ᱠᱟᱫᱟ᱾ ᱛᱚ ᱪᱮᱫ ᱞᱟᱹᱜᱤᱫ ᱩᱱᱤ ᱚᱱᱠᱟᱱ ᱥᱟᱫᱷᱟᱨᱚᱱ ᱦᱚᱲ ᱱᱚᱣᱟ ᱠᱟᱛᱷᱟᱭ ᱢᱮᱱᱟ? ᱩᱱᱤ ᱢᱟ ᱪᱤᱞᱤ ᱦᱚᱸ ᱵᱟᱝ ᱠᱟᱱᱟᱭ, ᱵᱟᱝ ᱫᱚ SP, DSP ᱠᱟᱱᱟᱭ, ᱪᱤᱞᱤ ᱠᱷᱟᱱ ᱪᱤᱞᱤ ᱜᱮ ᱵᱟᱝ ᱠᱟᱱᱟᱭ, ᱥᱟᱫᱷᱟᱨᱚᱱ ᱠᱟᱱᱟᱭ, ᱵᱟᱝ ᱫᱚ ᱢᱩᱠᱷᱭᱚᱢᱚᱱᱛᱨᱤ ᱠᱟᱱᱟᱭ, ᱵᱟᱝ ᱫᱚ ᱪᱤᱞᱤ ᱠᱟᱱᱟᱭ, ᱵᱟᱝ ᱫᱚ ᱵᱤᱫᱷᱟᱭᱚᱠ ᱠᱟᱱᱟᱭ, ᱢᱮᱱᱠᱷᱟᱱ ᱩᱱᱤ ᱚᱱᱠᱟᱭ ᱯᱷᱩᱴᱟᱹᱱᱤ ᱠᱟᱫᱟ᱾ ᱟᱨ ᱩᱱᱤ ᱱᱚᱝᱠᱟ ᱠᱟᱛᱷᱟ ᱛᱮ ᱟᱸᱡᱚᱢ ᱠᱟᱱᱟ ᱡᱮ ᱩᱱᱤ ᱦᱚᱸ ᱟᱡ ᱦᱚᱸ ᱯᱟᱛᱷᱟᱨ ᱢᱟᱯᱷᱤᱭᱟ ᱠᱟᱱ ᱜᱮᱭᱟᱭ, ᱟᱭᱟᱜ ᱦᱚᱸ ᱠᱷᱟᱫᱟᱱ ᱢᱮᱱᱟᱜᱼᱟ᱾ ᱛᱚ ᱚᱱᱟ ᱤᱭᱟᱹᱛᱮ ᱱᱚᱣᱟ ᱵᱩᱡᱷᱟᱹᱜ ᱠᱟᱱᱟ, ᱦᱩᱭ ᱫᱟᱲᱮᱭᱟᱜᱼᱟ ᱯᱚᱝᱠᱚᱡᱽ ᱢᱤᱥᱨᱟ ᱜᱮ ᱩᱱᱤ ᱫᱚ ᱜᱚᱡ ᱦᱚᱪᱚ ᱠᱟᱫᱮᱭᱟ ᱱᱚᱣᱟ᱾ ᱟᱨ ᱱᱤᱛᱚᱜ ᱪᱮᱠᱟᱛᱮ ᱱᱚᱣᱟ ᱵᱩᱡᱷᱟᱹᱜ ᱠᱟᱱᱟ ᱡᱮ ᱯᱚᱝᱠᱚᱡᱽ ᱢᱤᱥᱨᱟ ᱜᱮ ᱜᱚᱡ ᱦᱚᱪᱚ ᱠᱟᱫᱮᱭᱟ? ᱪᱮᱫᱟᱜ ᱥᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱨᱮᱱ ᱢᱤᱫᱴᱮᱱ ᱱᱮᱛᱟ ᱦᱚᱸ ᱪᱮᱫ ᱠᱟᱛᱷᱟ ᱜᱮ ᱵᱟᱠᱚ ᱞᱟᱹᱭᱟ, ᱠᱟᱛᱷᱟ ᱜᱮ ᱵᱟᱠᱚ ᱞᱟᱹᱭᱟ, ᱪᱮᱫ ᱠᱷᱟᱡ ᱪᱮᱫ ᱵᱟᱠᱚ ᱢᱮᱱᱮᱜᱼᱟ, ᱛᱷᱤᱨ ᱠᱟᱱᱟ ᱠᱚ ᱥᱚᱵ᱾ ᱵᱟᱠᱚ ᱢᱮᱱᱮᱜᱼᱟ ᱡᱮ ᱱᱚᱣᱟ ᱫᱚ ᱟᱹᱰᱤ ᱵᱟᱹᱲᱤᱡ ᱜᱷᱚᱴᱱᱟ ᱦᱩᱭᱱᱟ᱾ ᱪᱮᱫ ᱱᱚᱣᱟ ᱜᱷᱚᱴᱱᱟ ᱵᱟᱠᱚ ᱟᱸᱡᱚᱢ ᱟᱠᱟᱫ? ᱡᱚᱛᱚ ᱠᱚ ᱟᱸᱡᱚᱢ ᱟᱠᱟᱫ ᱜᱮᱭᱟ᱾ ᱦᱮᱸ, ᱢᱤᱫᱴᱮᱱ ᱤᱧ ᱦᱚᱸ ᱫᱩᱠ ᱢᱟᱧ ᱥᱚᱫᱚᱨᱮᱫ ᱜᱮᱭᱟ ᱟᱨ ᱵᱷᱤᱰᱤᱭᱳ ᱦᱚᱸᱧ ᱵᱮᱱᱟᱣ ᱟᱠᱟᱫ ᱜᱮᱭᱟ ᱡᱮ ᱜᱩᱨᱩᱡᱤ ᱜᱚᱡ ᱮᱱᱟᱭ᱾ ᱢᱮᱱᱠᱷᱟᱱ ᱜᱩᱨᱩᱡᱤ ᱜᱚᱡ ᱮᱱ ᱜᱮᱭᱟᱭ ᱟᱨ ᱩᱱᱤᱭᱟᱜ ᱵᱷᱚᱡᱽ ᱦᱚᱸ ᱯᱟᱨᱚᱢ ᱮᱱᱟ᱾ ᱢᱮᱱᱠᱷᱟᱱ ᱱᱤᱛ ᱫᱚ ᱡᱮ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱠᱚᱣᱟᱜ ᱥᱮ ᱱᱮᱛᱟ ᱠᱚᱣᱟᱜ ᱢᱚᱪᱟ ᱠᱷᱚᱱ ᱩᱰᱩᱠᱚᱜ ᱞᱟᱹᱠᱛᱤ ᱠᱟᱱᱟ, ᱥᱮ ᱚᱱᱟ ᱠᱷᱚᱱ ᱞᱟᱦᱟ ᱦᱚᱸ ᱩᱱᱤ ᱜᱚᱡ ᱮᱱ ᱠᱷᱟᱱ ᱩᱰᱩᱠᱚᱜ ᱞᱟᱹᱠᱛᱤ ᱠᱟᱱᱟ ᱥᱮ? ᱜᱩᱨᱩᱡᱤᱭᱟᱜ ᱫᱩᱠ ᱨᱮᱢᱟ ᱵᱚᱱ ᱛᱟᱦᱮᱸ ᱠᱟᱱ ᱜᱮ, ᱢᱮᱱᱠᱷᱟᱱ ᱟᱨ ᱢᱤᱫᱴᱮᱱ ᱦᱚᱲ ᱟᱵᱚᱨᱮᱱ ᱜᱚᱡ ᱮᱱᱟᱭ, ᱛᱚ ᱩᱱᱠᱩᱣᱟᱜ ᱢᱚᱪᱟ ᱠᱷᱚᱱ ᱱᱚᱣᱟ ᱡᱟᱦᱟᱱᱟᱜ ᱵᱟᱝ ᱩᱰᱩᱠᱚᱜ ᱞᱟᱹᱠᱛᱤ ᱠᱟᱱᱟ ᱡᱮ ᱦᱮᱸ, ᱟᱹᱰᱤ ᱫᱩᱠ ᱠᱟᱛᱷᱟ ᱠᱟᱱᱟ, ᱥᱩᱨᱭᱟ ᱦᱟᱸᱥᱫᱟ ᱠᱚ ᱜᱚᱡ ᱠᱮᱫᱮ ᱛᱟᱵᱚᱱᱟ? ᱥᱮ ᱟᱨᱦᱚᱸ ᱱᱚᱣᱟ ᱦᱚᱸᱛᱚ ᱢᱮᱱ ᱞᱟᱹᱠᱛᱤ ᱠᱟᱱᱟ ᱡᱮ ᱡᱟᱦᱟᱸ ᱫᱚ ᱯᱚᱝᱠᱚᱡᱽ ᱢᱤᱥᱨᱟ ᱡᱟᱦᱟᱸ ᱟᱨᱳᱯ ᱠᱚ ᱞᱟᱜᱟᱣ ᱠᱟᱫᱮᱭᱟ, ᱚᱱᱟ ᱦᱚᱸ ᱮᱲᱮ ᱜᱮᱭᱟ, ᱢᱮᱱᱠᱷᱟᱱ ᱱᱚᱣᱟ ᱠᱚ ᱵᱟᱠᱷᱨᱟ ᱛᱮ ᱪᱮᱫ ᱜᱮ ᱠᱟᱛᱷᱟ ᱵᱟᱝ ᱦᱮᱡ ᱟᱠᱟᱱᱟ᱾ ᱛᱚ ᱱᱚᱣᱟ ᱛᱮ ᱯᱩᱨᱟᱹᱯᱩᱨᱤ ᱵᱩᱡᱷᱟᱹᱜ ᱠᱟᱱᱟ ᱡᱮ ᱱᱚᱣᱟ ᱫᱚ ᱢᱤᱫᱴᱮᱱ ᱥᱟᱡᱤᱥ ᱠᱟᱛᱮ ᱩᱱᱤ ᱠᱚ ᱜᱚᱡ ᱦᱚᱪᱚ ᱠᱟᱫᱮᱭᱟ᱾ ᱪᱮᱫᱟᱜ ᱥᱮ ᱡᱟᱦᱟᱸᱭ ᱠᱷᱟᱫᱟᱱ ᱢᱟᱹᱞᱤᱠ ᱠᱟᱱᱟ ᱠᱚ ᱥᱮ ᱟᱨᱦᱚᱸ ᱯᱷᱮᱠᱴᱨᱤ ᱢᱟᱹᱞᱤᱠ ᱠᱟᱱᱟ ᱠᱚ, ᱡᱟᱦᱟᱸᱭ ᱵᱟᱹᱲᱤᱡ ᱠᱚ ᱠᱟᱹᱢᱤᱭᱮᱫᱟ ᱚᱱᱟ ᱮᱞᱟᱠᱟ ᱨᱮ, ᱡᱟᱦᱟᱸᱭ ᱫᱚ ᱚᱱᱟ ᱮᱞᱟᱠᱟ ᱨᱮᱱ ᱟᱹᱫᱤᱵᱟᱹᱥᱤ ᱢᱩᱞᱵᱟᱥᱤ ᱠᱚ ᱵᱮᱨᱵᱟᱫ ᱪᱟᱵᱟᱣ ᱟᱠᱟᱫ ᱠᱚᱣᱟ, ᱚᱸᱰᱮ ᱟᱠᱚᱣᱟᱜ ᱯᱷᱮᱠᱴᱨᱤ ᱟᱨ ᱠᱷᱟᱫᱟᱱ ᱠᱚ ᱠᱷᱩᱞᱟᱹᱣ ᱠᱟᱛᱮ, ᱩᱱᱠᱩ ᱵᱤᱨᱳᱫᱷ ᱨᱮ ᱥᱩᱨᱭᱟ ᱦᱟᱸᱥᱫᱟᱭ ᱛᱤᱸᱜᱩᱜ ᱠᱟᱱ ᱛᱟᱦᱮᱱᱟ᱾ ᱟᱨ ᱚᱱᱟ ᱠᱷᱟᱹᱛᱤᱨ ᱛᱮ ᱩᱱᱠᱩ ᱟᱹᱲᱤᱥ ᱜᱮᱠᱚ ᱵᱩᱡᱷᱟᱹᱣᱮᱫ ᱛᱟᱦᱮᱱᱟ᱾ ᱩᱱᱠᱩ ᱠᱚ ᱱᱚᱣᱟ ᱠᱚ ᱵᱩᱡᱷᱟᱹᱣᱮᱫ ᱛᱟᱦᱮᱱᱟ ᱡᱮ ᱡᱟᱦᱟᱸ ᱞᱮᱠᱟ ᱠᱟᱛᱮ ᱡᱩᱫᱤ ᱥᱩᱨᱭᱟ ᱦᱟᱸᱥᱫᱟ ᱵᱚᱱ ᱜᱚᱡ ᱠᱮᱫᱮᱭᱟ, ᱛᱚᱵᱮ ᱠᱷᱟᱱ ᱟᱵᱚ ᱥᱟᱢᱟᱝ ᱨᱮᱫᱚ ᱪᱤᱞᱤ ᱜᱮ ᱡᱟᱸᱜᱮ ᱫᱟᱨᱟᱢ ᱵᱟᱠᱚ ᱛᱤᱸᱜᱩᱱᱟ ᱟᱨ ᱟᱨᱟᱢ ᱛᱮ ᱡᱟᱦᱟᱱᱟᱜ ᱜᱮᱵᱚᱱ ᱠᱟᱹᱢᱤᱭᱟ᱾ ᱡᱟᱦᱟᱸ ᱛᱤᱱᱟᱹᱜ ᱜᱮᱵᱚᱱ ᱞᱟᱦᱟ ᱥᱚᱰᱚᱜ, ᱡᱟᱦᱟᱸ ᱞᱮᱠᱟ ᱜᱮᱵᱚᱱ ᱴᱷᱤᱠ ᱜᱮᱭᱟ, ᱚᱠᱚᱭ ᱦᱚᱸ ᱪᱮᱫ ᱦᱚᱸ ᱵᱟᱠᱚ ᱢᱮᱛᱟ ᱵᱚᱱᱟ᱾ ᱢᱮᱱᱠᱷᱟᱱ ᱥᱟᱵᱫᱷᱟᱱ, ᱥᱟᱵᱫᱷᱟᱱᱚᱜ ᱯᱮ᱾ ᱱᱤᱛᱚᱜ ᱢᱤᱫᱴᱮᱱ ᱥᱩᱨᱭᱟ ᱦᱟᱸᱥᱫᱟᱭ ᱜᱚᱡ ᱠᱟᱱᱟ ᱥᱮ, ᱢᱮᱱᱠᱷᱟᱱ ᱱᱤᱛᱚᱜ ᱛᱤᱱᱟᱹᱜ ᱥᱩᱨᱭᱟ ᱦᱟᱸᱥᱫᱟ ᱠᱚ ᱩᱰᱩᱠᱚᱜᱼᱟ, ᱚᱱᱟ ᱫᱚ ᱪᱟᱸᱫᱚ ᱵᱚᱸᱜᱟ ᱜᱮ ᱵᱟᱲᱟᱭᱟ᱾ ᱟᱨ ᱟᱹᱰᱤ ᱜᱟᱱ ᱥᱩᱨᱭᱟ ᱦᱟᱸᱥᱫᱟ ᱱᱤᱛ ᱠᱚ ᱩᱰᱩᱠᱚᱜᱼᱟ, ᱱᱚᱣᱟ ᱪᱟᱸᱫᱚ ᱵᱚᱸᱜᱟ ᱴᱷᱮᱱ ᱟᱞᱮ ᱦᱚᱸᱞᱮ ᱱᱮᱦᱚᱨ ᱮᱫᱟ, ᱤᱧ ᱦᱚᱸ ᱥᱩᱨᱭᱟ ᱦᱟᱸᱥᱫᱟᱧ ᱩᱰᱩᱠᱚᱜᱼᱟ, ᱦᱟᱹᱱᱤ ᱦᱚᱸ ᱥᱩᱨᱭᱟ ᱦᱟᱸᱥᱫᱟᱭ ᱩᱰᱩᱠᱚᱜᱼᱟ᱾ ᱪᱮᱫᱟᱜ ᱥᱮ ᱥᱩᱨᱭᱟ ᱦᱟᱸᱥᱫᱟ ᱫᱚ ᱫᱚᱥᱟᱨ ᱥᱤᱵᱩ ᱥᱚᱨᱮᱱᱮ ᱵᱮᱱᱟᱣ ᱠᱚᱜᱼᱟ᱾ ᱥᱤᱵᱩ ᱥᱚᱨᱮᱱ ᱪᱮᱛᱟᱱ ᱨᱮᱦᱚᱸ ᱱᱚᱝᱠᱟ ᱜᱮ ᱮᱱᱠᱟᱣᱩᱱᱴᱟᱨ ᱨᱮᱱᱟᱜ ᱟᱫᱮᱥ ᱧᱟᱢ ᱞᱮᱱᱟ᱾ ᱯᱩᱞᱤᱥ ᱱᱚᱣᱟ ᱠᱟᱛᱷᱟ ᱠᱚ ᱢᱮᱛᱟᱣᱟᱫ ᱠᱚ ᱛᱟᱦᱮᱱᱟ, ᱪᱮᱫᱟᱜ ᱢᱮᱛᱟᱣᱟᱫ ᱠᱚ ᱛᱟᱦᱮᱱᱟ ᱠᱚ ᱡᱮ ᱡᱟᱦᱟᱸ ᱨᱮᱜᱮ ᱥᱤᱵᱩ ᱥᱚᱨᱮᱱ ᱯᱮ ᱧᱟᱢᱮᱭᱟ, ᱴᱷᱩ ᱜᱚᱡᱮ ᱯᱮ᱾ ᱢᱮᱱᱠᱷᱟᱱ ᱩᱱ ᱡᱚᱦᱚᱜ ᱨᱮ ᱡᱟᱦᱟᱸᱭ ᱩᱱᱤ ᱠᱮ.ᱵᱤ. ᱥᱟᱦᱟᱭ ᱥᱮ ᱚᱠᱚᱭ ᱛᱟᱦᱮᱸ ᱠᱟᱱᱟ ᱢᱤᱫᱴᱮᱱ ᱰᱤᱥᱤ, ᱩᱱᱤ ᱵᱮᱥ ᱰᱤᱥᱤ ᱛᱟᱦᱮᱸ ᱠᱟᱱᱛᱮ ᱩᱱᱤ ᱥᱤᱵᱩ ᱥᱚᱨᱮᱱ ᱥᱟᱞᱟᱜ ᱮ ᱧᱟᱯᱟᱢᱮᱱᱟ ᱟᱨ ᱩᱱᱠᱩᱭ ᱵᱩᱡᱷᱟᱹᱣ ᱠᱮᱫ ᱠᱚᱣᱟ ᱡᱮ ᱱᱚᱣᱟ ᱫᱚ ᱵᱟᱝ ᱴᱷᱤᱠ ᱫᱚᱨᱠᱟᱨ ᱠᱟᱱᱟ, ᱟᱨ ᱩᱱᱤᱭ ᱢᱮᱛᱟ ᱫᱮᱭᱟ ᱡᱮ ᱟᱢ ᱥᱟᱨᱮᱱᱰᱟᱨ ᱢᱮ ᱠᱳᱨᱴ ᱨᱮ, ᱟᱨ ᱡᱮᱞᱮ ᱵᱚᱞᱚᱭᱮᱱᱟ ᱩᱱᱨᱮ᱾ ᱱᱚᱝᱠᱟ ᱜᱮ ᱱᱩᱭ ᱦᱚᱸᱛᱚ ᱟᱡ ᱵᱟᱹᱦᱩᱭ ᱢᱮᱛᱟᱭ ᱠᱟᱱ ᱛᱟᱦᱮᱸᱫ ᱥᱟᱨᱮᱱᱰᱟᱨ ᱢᱮ, ᱟᱨᱮ ᱥᱟᱨᱮᱱᱰᱟᱨ ᱠᱮᱫ ᱜᱮᱭᱟ, ᱟᱨᱮ ᱥᱟᱨᱮᱱᱰᱟᱨ ᱞᱮᱫ ᱜᱮᱭᱟ, ᱥᱟᱵ ᱞᱮᱫᱮ ᱜᱮᱭᱟ ᱠᱚ, ᱢᱮᱱᱠᱷᱟᱱ ᱤᱫᱤ ᱠᱟᱛᱮ ᱱᱩᱭ ᱠᱚ ᱮᱱᱠᱟᱣᱩᱱᱴᱟᱨ ᱠᱮᱫᱮᱭᱟ᱾ ᱛᱚ ᱱᱩᱭ ᱫᱚ ᱫᱚᱥᱟᱨ ᱥᱤᱵᱩ ᱥᱚᱨᱮᱱᱮ ᱵᱮᱱᱟᱜ ᱠᱟᱱ ᱛᱟᱦᱮᱱᱟ, ᱟᱨ ᱠᱟᱱᱟᱭ ᱱᱤᱛ ᱦᱚᱸ᱾ ᱥᱤᱵᱩ ᱥᱚᱨᱮᱱ ᱫᱚ ᱩᱱ ᱡᱚᱠᱷᱚᱱ ᱟᱱᱫᱳᱞᱚᱱ ᱠᱟᱛᱮ ᱵᱟᱭ ᱜᱚᱡ ᱞᱮᱱᱟ ᱟᱨ ᱦᱟᱲᱟᱢ ᱫᱷᱟᱹᱵᱤᱡ ᱮ ᱛᱟᱦᱮᱸᱭᱮᱱᱟ᱾ ᱛᱚ ᱚᱱᱟ ᱤᱭᱟᱹᱛᱮ ᱩᱱᱟᱹᱜ ᱡᱟᱹᱥᱛᱤ ᱵᱚᱱ ᱢᱟᱱᱚᱛᱮ ᱠᱟᱱᱟ, ᱢᱮᱱᱠᱷᱟᱱ ᱱᱩᱭ ᱫᱚ ᱟᱭᱟᱜ ᱡᱤᱣᱤ ᱟᱞᱟᱭ ᱠᱮᱫᱟ, ᱵᱩᱡᱷᱟᱹᱣ ᱯᱮ᱾ ᱛᱚ ᱱᱩᱭ ᱦᱚᱸ ᱟᱵᱚ ᱢᱟᱱᱚᱛ ᱞᱟᱹᱠᱛᱤ ᱠᱟᱱᱟ, ᱱᱩᱭ ᱦᱚᱸ ᱟᱵᱚ ᱵᱚᱸᱜᱟ ᱞᱮᱠᱟ ᱢᱟᱱᱚᱛ ᱞᱟᱹᱠᱛᱤ ᱠᱟᱱᱟ᱾ ᱡᱟᱦᱟᱸ ᱞᱮᱠᱟ ᱟᱸᱡᱚᱢᱚᱜ ᱠᱟᱱᱟ ᱡᱮ ᱱᱩᱭ ᱨᱮᱸᱜᱮᱡ ᱦᱚᱲ ᱨᱮᱱ ᱢᱤᱫᱴᱮᱱ ᱫᱮᱵᱛᱟ ᱞᱮᱠᱟᱭ ᱛᱟᱦᱮᱸ ᱠᱟᱱᱟ᱾ ᱨᱮᱸᱜᱮᱡ ᱜᱤᱫᱽᱨᱟᱹ, ᱩᱱᱟᱹᱜ ᱩᱱᱟᱹᱜ ᱜᱤᱫᱽᱨᱟᱹ ᱩᱱᱤ ᱟᱹᱥᱩᱞᱮᱫ ᱠᱚ ᱛᱟᱦᱮᱸᱫ, ᱩᱱᱤ ᱯᱟᱲᱦᱟᱣ ᱦᱚᱸᱭ ᱯᱟᱲᱦᱟᱣ ᱦᱚᱪᱚᱭᱮᱫ ᱠᱚ ᱛᱟᱦᱮᱸᱫ᱾ ᱩᱱᱤᱭᱟᱜ ᱱᱚᱣᱟ ᱜᱮ ᱠᱟᱛᱷᱟ ᱛᱟᱦᱮᱸ ᱠᱟᱱᱟ ᱡᱮ ᱟᱵᱚ ᱫᱚ ᱯᱟᱲᱦᱟᱜ ᱞᱟᱹᱠᱛᱤ ᱠᱟᱱ ᱛᱟᱵᱚᱱᱟ ᱟᱹᱫᱤᱵᱟᱹᱥᱤ ᱫᱚ᱾ ᱟᱹᱫᱤᱵᱟᱹᱥᱤ ᱡᱩᱫᱤ ᱵᱟᱵᱚᱱ ᱯᱟᱲᱦᱟᱜᱼᱟ, ᱛᱚᱵᱮ ᱟᱹᱰᱤ ᱛᱟᱭᱚᱢ ᱨᱮᱜᱮ ᱵᱚᱱ ᱛᱟᱦᱮᱱᱟ᱾ ᱟᱹᱫᱤᱵᱟᱹᱥᱤ ᱡᱩᱫᱤ ᱵᱟᱵᱚᱱ ᱟᱱᱫᱳᱞᱚᱱᱟ, ᱛᱚ ᱢᱤᱫ ᱫᱤᱱ ᱱᱚᱝᱠᱟ ᱦᱩᱭᱩᱜᱼᱟ ᱡᱮ ᱟᱵᱚ ᱪᱤᱲᱤᱭᱟ ᱜᱷᱚᱨ ᱞᱮᱠᱟ, ᱡᱟᱦᱟᱸ ᱫᱚ ᱡᱩ ᱞᱮᱠᱟ, ᱪᱤᱲᱤᱭᱟ ᱜᱷᱚᱨ ᱞᱮᱠᱟ ᱟᱵᱚ ᱥᱟᱨᱮᱡ ᱛᱟᱦᱮᱱᱟᱵᱚᱱ ᱟᱨ ᱚᱸᱰᱮ ᱠᱚ ᱫᱚᱦᱚ ᱠᱟᱵᱚᱱᱟ ᱟᱨ ᱫᱤᱥᱚᱢ ᱦᱚᱲ ᱚᱸᱰᱮ ᱠᱚ ᱵᱚᱞᱚᱜᱼᱟ ᱟᱨ ᱠᱚ ᱧᱮᱞ ᱵᱚᱱᱟ᱾ ᱢᱤᱫ ᱵᱟᱨ ᱠᱚ ᱥᱟᱨᱮᱡ ᱛᱟᱦᱮᱱᱟᱵᱚᱱ, ᱩᱱᱠᱩ, ᱦᱮᱸ, ᱱᱚᱜᱼᱚ ᱱᱚᱝᱠᱟ ᱟᱹᱫᱤᱵᱟᱹᱥᱤ ᱠᱚ ᱛᱟᱦᱮᱸ ᱠᱟᱱᱟ᱾ ᱥᱟᱱᱟᱢᱟᱜ ᱢᱚᱦᱚᱨ ᱢᱮᱴᱟᱣ ᱪᱟᱵᱟᱜᱼᱟ᱾ ᱱᱚᱣᱟ ᱩᱱᱤᱭᱟᱜ ᱠᱩᱠᱢᱩ ᱛᱟᱦᱮᱸ ᱠᱟᱱᱟ ᱥᱩᱨᱭᱟ ᱦᱟᱸᱥᱫᱟᱣᱟᱜ᱾ ᱛᱚ ᱚᱱᱟ ᱤᱭᱟᱹᱛᱮ ᱯᱩᱞᱤᱥ ᱟᱨ ᱡᱟᱦᱟᱸ ᱛᱤᱱᱟᱹᱜ ᱜᱮ ᱵᱟᱹᱲᱤᱡ ᱦᱚᱲ ᱢᱮᱱᱟᱜ ᱯᱮᱭᱟ, ᱡᱟᱦᱟᱸᱭ ᱜᱮ ᱥᱟᱱᱛᱟᱲ ᱥᱚᱢᱟᱡᱽ ᱵᱟᱵᱚᱫ ᱛᱮ ᱥᱮ ᱨᱮᱸᱜᱮᱡ ᱚᱨᱮᱡ ᱦᱚᱲ ᱵᱟᱵᱚᱫ ᱛᱮ ᱡᱟᱦᱟᱸᱭ ᱱᱚᱝᱠᱟ ᱯᱮ ᱦᱩᱫᱤᱥᱮᱜᱼᱟ ᱡᱮ ᱢᱤᱫᱴᱮᱱ ᱞᱮ ᱜᱚᱡ ᱠᱮᱫᱮᱭᱟ, ᱛᱚᱵᱮ ᱠᱷᱟᱱ ᱫᱚ ᱱᱚᱰᱮ ᱫᱚ ᱦᱟᱸᱜ ᱟᱞᱮ ᱫᱚ ᱡᱚᱛᱚᱣᱟᱜ ᱯᱷᱟᱭᱫᱟ ᱜᱮᱞᱮ ᱧᱟᱢᱟ, ᱡᱚᱛᱚᱣᱟᱜ ᱵᱟᱹᱲᱤᱡ ᱞᱮ ᱠᱟᱹᱢᱤᱭᱟ, ᱚᱱᱠᱟ ᱫᱚ ᱛᱤᱥ ᱦᱚᱸ ᱟᱞᱚᱯᱮ ᱦᱩᱫᱤᱥᱟ᱾ ᱪᱮᱫᱟᱜ ᱥᱮ ᱱᱤᱛᱚᱜ ᱢᱤᱫᱴᱮᱱ ᱥᱩᱨᱭᱟ ᱦᱟᱸᱥᱫᱟ ᱵᱚᱫᱚᱞ ᱛᱮ 1000ᱴᱤ ᱥᱩᱨᱭᱟ ᱦᱟᱸᱥᱫᱟ ᱠᱚ ᱵᱮᱱᱟᱜᱼᱟ᱾ ᱟᱨ ᱟᱯᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱵᱟᱹᱲᱤᱡ ᱦᱚᱲ ᱡᱟᱦᱟᱸ ᱛᱤᱱᱟᱹᱜ ᱜᱩᱱᱰᱟ ᱢᱮᱱᱟᱜ ᱯᱮᱭᱟ ᱥᱮ ᱵᱟᱹᱲᱤᱡ ᱯᱩᱞᱤᱥ ᱢᱮᱱᱟᱜ ᱯᱮᱭᱟ, ᱡᱚᱛᱚ ᱟᱯᱮ ᱞᱮ ᱦᱟᱨᱟᱣ ᱯᱮᱭᱟ᱾ ᱡᱩᱫᱤ ᱞᱟᱹᱠᱛᱤ ᱯᱟᱲᱟᱜ ᱠᱷᱟᱱ ᱟᱞᱮ ᱥᱮᱱ ᱠᱷᱚᱱ ᱟᱯᱮ ᱮᱱᱠᱟᱣᱩᱱᱴᱟᱨ ᱯᱮᱭᱟᱞᱮ, ᱮᱱᱠᱟᱣᱩᱱᱴᱟᱨ ᱯᱮᱭᱟᱞᱮ᱾ ᱮᱱᱠᱟᱣᱩᱱᱴᱟᱨ ᱢᱟᱱᱮ ᱱᱚᱣᱟ ᱡᱮ ᱟᱯᱮ ᱡᱩᱫᱤ ᱟᱞᱮ ᱴᱷᱮᱱ ᱡᱩᱫᱤ ᱜᱩᱞᱤ ᱯᱮ ᱪᱟᱞᱟᱣᱟ, ᱛᱚ ᱟᱞᱮ ᱦᱚᱸ ᱟᱯᱮ ᱴᱷᱮᱱ ᱜᱩᱞᱤ ᱞᱮ ᱪᱟᱞᱟᱣᱟ᱾ ᱟᱞᱮ ᱫᱚ ᱵᱟᱞᱮ ᱠᱷᱚᱡᱚᱜ ᱠᱟᱱᱟ ᱡᱮ ᱦᱤᱝᱥᱟ ᱦᱩᱭᱩᱜ ᱢᱟ, ᱟᱞᱮ ᱫᱚ ᱵᱟᱞᱮ ᱠᱷᱚᱡᱚᱜ ᱠᱟᱱᱟ ᱡᱮ ᱞᱟᱹᱲᱦᱟᱹᱭ ᱦᱩᱭᱩᱜ ᱢᱟ᱾ ᱢᱮᱱᱠᱷᱟᱱ ᱡᱩᱫᱤ ᱟᱯᱮ ᱟᱞᱮ ᱯᱮ ᱚᱱᱠᱟ ᱯᱮ ᱢᱚᱡᱽᱵᱩᱨ ᱞᱮᱭᱟ, ᱛᱚᱵᱮ ᱪᱮᱫᱟᱜ ᱚᱱᱠᱟ ᱵᱟᱞᱮ ᱠᱟᱹᱢᱤᱭᱟ? ᱪᱮᱫᱟᱜ ᱥᱮ ᱡᱟᱦᱟᱸ ᱦᱟᱛᱤᱭᱟᱨ, ᱡᱟᱦᱟᱸ ᱫᱚ ᱟᱸᱜ ᱥᱟᱨ, ᱠᱟᱹᱯᱤ, ᱛᱟᱨᱣᱟᱲᱤ ᱥᱮ ᱵᱟᱱᱫᱩᱠ ᱥᱟᱵ ᱞᱟᱹᱜᱤᱫ ᱫᱚ ᱟᱯᱮ ᱜᱮ ᱟᱞᱮ ᱯᱮ ᱢᱚᱡᱽᱵᱩᱨᱮᱫ ᱞᱮᱭᱟ᱾ ᱟᱞᱮ ᱱᱚᱣᱟ ᱵᱟᱞᱮ ᱠᱷᱚᱡᱚᱜ ᱠᱟᱱᱟ᱾ ᱥᱩᱨᱭᱟ ᱦᱟᱸᱥᱫᱟ ᱦᱚᱸ ᱵᱟᱭ ᱠᱷᱚᱡᱚᱜ ᱠᱟᱱ ᱛᱟᱦᱮᱸᱫ, ᱟᱹᱰᱤ ᱫᱷᱟᱣ ᱩᱱᱤ ᱮᱯᱞᱤᱠᱮᱥᱚᱱᱮ ᱚᱞ ᱟᱠᱟᱫᱼᱟ, ᱢᱮᱱᱠᱷᱟᱱ ᱵᱟᱭ ᱪᱟᱱᱥ ᱡᱩᱫᱤ ᱩᱱᱤ ᱥᱟᱵ ᱞᱮᱜᱼᱟ ᱵᱟᱱᱫᱩᱠ ᱥᱮ ᱠᱟᱹᱯᱤ ᱛᱟᱨᱣᱟᱲᱤ ᱥᱟᱵ ᱞᱮᱜᱼᱟ, ᱚᱱᱟ ᱫᱚ ᱫᱩᱠ ᱨᱮᱱᱟᱜ ᱠᱟᱛᱷᱟ ᱠᱟᱱ ᱜᱮᱭᱟ, ᱟᱯᱮ ᱠᱷᱟᱹᱛᱤᱨ ᱛᱮᱜᱮ ᱥᱟᱵ ᱞᱮᱜᱼᱟ᱾ ᱟᱨ ᱱᱤᱛᱚᱜ ᱫᱩᱥᱟᱹᱨ ᱫᱩᱱᱤᱭᱟᱹ ᱨᱮᱱ ᱥᱟᱱᱛᱟᱞ ᱠᱚ, ᱟᱹᱫᱤᱵᱟᱹᱥᱤ ᱠᱚ ᱥᱮ ᱨᱮᱸᱜᱮᱡ ᱚᱨᱮᱡ ᱦᱚᱲ ᱠᱚ, ᱫᱤᱠᱩ ᱦᱚᱸ ᱡᱟᱦᱟᱸᱭ ᱨᱮᱸᱜᱮᱡ ᱠᱚ ᱢᱮᱱᱟᱜ ᱠᱚᱣᱟ, ᱡᱟᱦᱟᱸᱭ ᱠᱚ ᱥᱟᱱᱛᱷᱟᱣ ᱦᱚᱪᱚᱜ ᱠᱟᱱᱟ, ᱫᱚᱞᱤᱛ ᱠᱚ, ᱳᱵᱤᱥᱤ ᱠᱚ, ᱟᱯᱮ ᱠᱷᱟᱹᱛᱤᱨ ᱛᱮᱜᱮ ᱦᱟᱛᱤᱭᱟᱨ ᱠᱚ ᱥᱟᱵᱟ᱾ ᱟᱨ ᱵᱟᱝᱠᱷᱟᱱ ᱫᱚ ᱦᱟᱛᱤᱭᱟᱨ ᱥᱟᱵ ᱨᱮᱱᱟᱜ ᱫᱚᱨᱠᱟᱨ ᱵᱟᱹᱱᱩᱜᱼᱟ᱾ ᱱᱤᱛᱚᱜ ᱫᱚ ᱯᱷᱩᱨᱜᱟᱹᱞ ᱵᱷᱟᱨᱚᱛ ᱠᱟᱱᱟ᱾ ᱯᱷᱩᱨᱜᱟᱹᱞ ᱵᱷᱟᱨᱚᱛ ᱨᱮᱫᱚ ᱱᱚᱰᱮ ᱫᱚ ᱤᱱᱠᱟ ᱛᱮᱜᱮ ᱠᱟᱢ ᱵᱮᱱᱟᱜᱼᱟ᱾ ᱢᱮᱱᱠᱷᱟᱱ ᱤᱱᱠᱟᱛᱮ ᱡᱩᱫᱤ ᱠᱟᱢ ᱵᱟᱝ ᱵᱮᱱᱟᱜ ᱠᱟᱱᱟ, ᱡᱩᱫᱤ ᱯᱩᱞᱤᱥ ᱴᱷᱮᱡ ᱠᱷᱚᱡ ᱜᱮ ᱡᱩᱫᱤ ᱟᱞᱮ ᱞᱮ ᱡᱩᱫᱤ ᱴᱷᱩ ᱜᱚᱡᱚᱜ ᱠᱟᱱᱟ, ᱡᱟᱦᱟᱸᱭ ᱟᱞᱮ ᱠᱚ ᱵᱟᱧᱪᱟᱣ ᱞᱮᱭᱟ, ᱩᱱᱠᱩ ᱜᱮ ᱡᱩᱫᱤ ᱟᱞᱮ ᱠᱚ ᱴᱷᱩ ᱜᱚᱡ ᱞᱮᱭᱟ, ᱛᱚ ᱪᱮᱫ ᱵᱷᱚᱨᱥᱟ ᱛᱟᱦᱮᱱ ᱛᱟᱞᱮᱭᱟ? ᱪᱤᱠᱟ ᱵᱟᱧᱪᱟᱜ ᱟᱞᱮ? ᱟᱞᱮ ᱫᱚ ᱢᱚᱡᱽᱵᱩᱨᱤ ᱨᱮ ᱟᱞᱮ ᱦᱚᱸ ᱯᱤᱥᱛᱚᱞ ᱥᱟᱵ ᱦᱩᱭᱩᱜ ᱛᱟᱞᱮᱭᱟ, ᱟᱞᱮ ᱦᱚᱸ ᱛᱤᱨ ᱫᱷᱚᱱᱩᱥ ᱛᱟᱨᱣᱟᱲᱤ ᱥᱟᱵ ᱦᱩᱭᱩᱜ ᱛᱟᱞᱮᱭᱟ, ᱟᱨ ᱟᱞᱮ ᱦᱚᱸ ᱞᱟᱹᱲᱦᱟᱹᱭ ᱦᱩᱭᱩᱜ ᱛᱟᱞᱮᱭᱟ᱾ ᱢᱮᱱᱠᱷᱟᱱ ᱱᱮᱛᱟᱨ ᱫᱚ ᱞᱟᱹᱲᱦᱟᱹᱭ ᱨᱮᱱᱟᱜ ᱥᱚᱢᱚᱭ ᱫᱚ ᱵᱟᱝ ᱠᱟᱱᱟ᱾ ᱢᱮᱱᱠᱷᱟᱱ ᱡᱩᱫᱤ ᱟᱞᱮ ᱡᱩᱫᱤ ᱱᱚᱝᱠᱟ ᱯᱮ ᱴᱷᱩ ᱜᱚᱡ ᱞᱮᱭᱟ, ᱱᱚᱝᱠᱟ ᱡᱩᱫᱤ ᱛᱩᱧ ᱜᱚᱡ ᱞᱮᱭᱟ ᱯᱮ, ᱛᱚ ᱟᱞᱮ ᱪᱮᱫ ᱞᱮ ᱪᱤᱠᱟᱹᱭᱟ? ᱢᱚᱡᱽᱵᱩᱨ ᱨᱮ ᱟᱞᱮ ᱟᱜᱼᱥᱟᱨ, ᱠᱟᱹᱯᱤ, ᱛᱟᱨᱣᱟᱲᱤ, ᱵᱟᱱᱫᱩᱠ ᱠᱚ ᱥᱟᱵ ᱦᱩᱭᱩᱜ ᱛᱟᱞᱮᱭᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱤᱧ ᱢᱮᱱᱮᱫ ᱛᱟᱵᱚᱱᱟ᱾ ᱱᱚᱣᱟ ᱠᱚ ᱢᱮᱱ ᱠᱟᱛᱮ ᱜᱤᱧ ᱢᱩᱪᱟᱹᱫᱮᱜᱼᱟ᱾ ᱛᱚ ᱱᱮᱠᱥᱴ ᱵᱷᱤᱰᱤᱭᱳ ᱨᱮ ᱥᱮ ᱦᱤᱡᱩᱜ ᱠᱟᱱ ᱵᱷᱤᱰᱤᱭᱳ ᱨᱮ ᱟᱨᱦᱚᱸ ᱠᱟᱛᱷᱟ ᱟᱹᱰᱤ ᱜᱟᱱ ᱵᱚᱱ ᱜᱟᱞᱚᱪᱟ᱾ ᱟᱨ ᱤᱧ ᱱᱚᱣᱟᱧ ᱠᱩᱨᱩᱢᱩᱴᱩᱭᱮᱫ ᱛᱟᱵᱚᱱᱟ ᱡᱮ ᱩᱥᱟᱹᱨᱟ ᱠᱷᱚᱱ ᱩᱥᱟᱹᱨᱟ ᱥᱩᱨᱭᱟ ᱦᱟᱸᱥᱫᱟ ᱚᱲᱟᱜ ᱪᱟᱞᱟᱜ ᱨᱮᱱᱟᱜ, ᱢᱮᱱᱠᱷᱟᱱ ᱤᱧ ᱪᱟᱞᱟᱣ ᱫᱟᱲᱮᱭᱟᱜ ᱠᱟᱱᱟ ᱥᱮ ᱵᱟᱝ, ᱚᱱᱟ ᱦᱟᱸᱜ ᱛᱟᱭᱚᱢ ᱛᱮ ᱧᱮᱞ ᱛᱟᱵᱚᱱ ᱯᱮ᱾ ᱛᱚᱵᱮ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾